ᱫᱟᱹᱣᱲᱟᱹ ᱪᱮᱛᱟᱱ ᱨᱮ ᱱᱚᱜᱼᱚᱭ ᱵᱟᱯᱞᱟ, ᱟᱨ ᱛᱟᱨᱯᱚᱨᱮ ᱦᱩᱭᱩᱜ ᱠᱟᱱᱟ ᱚᱱᱮ ᱥᱤᱸᱫᱩᱨ ᱠᱚ ᱵᱮᱵᱚᱦᱟᱨ, ᱥᱟᱠᱷᱟ ᱠᱚ ᱵᱮᱵᱚᱦᱟᱨᱮᱫ ᱠᱟᱱ ᱟᱵᱚᱨᱮᱱ, ᱱᱤᱭᱟᱹ ᱠᱚᱫᱚ ᱟᱭᱢᱟ ᱜᱮ ᱦᱤᱱᱫᱩ ᱥᱮᱫ ᱵᱚᱱ ᱧᱮᱞ ᱮᱫᱟ ᱛᱚ, ᱟᱵᱚᱨᱮᱱ ᱱᱟᱣᱟ ᱯᱨᱚᱡᱚᱱᱢᱚ ᱦᱤᱱᱫᱩ ᱥᱮᱫ ᱠᱚ ᱧᱮᱞ ᱧᱟᱢᱮᱫ ᱠᱟᱱᱛᱮ ᱠᱚ ᱢᱚᱱᱮᱭᱟ ᱦᱤᱱᱫᱩ ᱥᱮᱫ ᱠᱷᱚᱱ ᱜᱮ ᱟᱵᱚᱣᱟᱜ ᱥᱟᱠᱷᱟ ᱥᱤᱸᱫᱩᱨ ᱱᱚᱝᱠᱟᱱᱟᱜ ᱠᱚᱫᱚ ᱦᱮᱡ ᱠᱟᱱᱟ ᱥᱮ ᱪᱮᱫ? ᱫᱟᱹᱣᱲᱟᱹ ᱨᱮᱱᱟᱜ ᱢᱟ ᱯᱟᱥᱮᱢ ᱞᱟᱹᱭ ᱜᱮᱭᱟ ᱮᱱᱟᱱ ᱛᱷᱚᱲᱟ᱾ ᱦᱮᱸ, ᱞᱟᱹᱭ ᱫᱤᱧ᱾ ᱦᱮᱸ, ᱠᱟᱛᱷᱟ ᱦᱩᱭᱩᱜ ᱠᱟᱱᱟ ᱥᱟᱠᱚᱢ, ᱴᱷᱤᱠ ᱟᱪᱷᱮ, ᱥᱟᱝᱠᱷᱟ, ᱥᱤᱸᱫᱩᱨ, ᱱᱚᱣᱟ ᱫᱚ ᱟᱵᱚ ᱥᱟᱹᱨᱤ ᱫᱷᱚᱨᱚᱢ ᱨᱮᱱᱟᱜ ᱠᱟᱱᱟ᱾ ᱮᱱᱟᱝ ᱱᱚᱰᱮ ᱵᱚᱱ ᱞᱟᱹᱭᱮᱫ ᱛᱟᱦᱮᱱᱟ, ᱟᱵᱚᱣᱟᱜ ᱥᱟᱹᱨᱤ ᱫᱷᱚᱨᱚᱢ ᱠᱷᱚᱱᱟᱜ, ᱟᱵᱚᱨᱮᱱ ᱦᱚᱲ ᱠᱷᱚᱱᱟᱜ, ᱦᱚᱲᱟᱜ ᱱᱮᱢᱟᱪᱟᱨ ᱠᱷᱚᱱᱟᱜ ᱩᱱᱠᱩ ᱴᱷᱮᱱ ᱥᱮᱱ ᱟᱠᱟᱱᱟ, ᱩᱱᱠᱩ ᱴᱷᱮᱱ ᱠᱷᱚᱱ ᱟᱵᱚ ᱴᱷᱮᱱ ᱵᱟᱝ ᱦᱮᱡ ᱟᱠᱟᱱᱟ᱾ ᱛᱟᱦᱞᱮ ᱦᱮᱸ, ᱵᱮᱠᱠᱷᱟ ᱪᱮᱫ ᱞᱮᱠᱟ ᱧᱟᱢ ᱠᱚᱜᱼᱟ? ᱟᱵᱚ ᱴᱷᱮᱱ ᱠᱷᱚᱱ ᱦᱤᱱᱫᱩ ᱴᱷᱮᱱ ᱥᱮᱱ ᱟᱠᱟᱱᱟ, ᱦᱤᱱᱫᱩ ᱴᱷᱮᱱ ᱠᱷᱚᱱᱟᱜ ᱟᱵᱚ ᱴᱷᱮᱱ ᱵᱟᱝ ᱦᱮᱡ ᱟᱠᱟᱱᱟ᱾ ᱥᱤᱸᱫᱩᱨ ᱫᱚ ᱟᱵᱚᱣᱟᱜ ᱫᱚ ᱵᱚᱸᱜᱟ ᱵᱟᱦᱟ ᱠᱟᱱᱟ᱾ ᱥᱮᱨᱢᱟ ᱯᱩᱨ ᱚᱱᱟ ᱫᱚ ᱵᱤᱱ ᱰᱟᱹᱱᱴᱤ ᱜᱮ ᱵᱟᱦᱟ ᱠᱚ ᱞᱟᱹᱭᱟ᱾ ᱚᱱᱟ ᱵᱚᱸᱜᱟ ᱦᱤᱞᱳᱜ ᱵᱚᱱ ᱵᱟᱦᱟ ᱠᱚ ᱠᱷᱟᱹᱛᱤᱨ ᱛᱮ, ᱥᱤᱸᱫᱩᱨ ᱵᱚᱱ ᱪᱟᱞᱟ ᱠᱚ ᱠᱷᱟᱹᱛᱤᱨ ᱛᱮ, ᱥᱩᱱᱩᱢ ᱥᱤᱸᱫᱩᱨ ᱥᱮ ᱟᱹᱨᱣᱟ ᱥᱤᱸᱫᱩᱨ ᱵᱚᱱ ᱮᱢᱟ ᱠᱚ ᱠᱷᱟᱹᱛᱤᱨ ᱛᱮ ᱟᱵᱚᱣᱟᱜ ᱱᱚᱣᱟ ᱵᱚᱸᱜᱟ ᱨᱮᱱᱟᱜ ᱧᱩᱛᱩᱢ ᱦᱩᱭᱩᱜ ᱠᱟᱱᱟ ᱵᱟᱦᱟ᱾ ᱫᱤᱠᱩ ᱢᱟ ᱥᱤᱸᱫᱩᱨ ᱟᱛᱮ ᱠᱚ ᱠᱷᱮᱞ, ᱱᱩᱠᱩ ᱢᱟ ᱵᱟᱝ ᱠᱟᱱ ᱛᱟᱠᱚ᱾ ᱚᱱᱟ ᱥᱤᱸᱫᱩᱨ ᱠᱷᱮᱞᱟ, ᱚᱱᱟ ᱫᱚ ᱵᱟᱝᱞᱟᱫᱮᱥ ᱨᱮ ᱦᱩᱭᱩᱜ ᱜᱮᱭᱟ᱾ ᱚᱱᱟ ᱟᱠᱚ ᱵᱤᱡᱚᱭᱟ ᱫᱚᱥᱚᱢᱤ ᱨᱮ ᱥᱤᱸᱫᱩᱨ ᱠᱷᱮᱞᱟ ᱠᱚ, ᱟᱵᱚ ᱥᱤᱸᱫᱩᱨ ᱟᱛᱮ ᱵᱚᱱ ᱠᱷᱮᱞᱟ᱾ ᱦᱳᱭ, ᱦᱳᱭ, ᱚᱱᱠᱟ ᱦᱩᱭᱩᱜ ᱜᱮᱭᱟ᱾ ᱦᱮᱸ, ᱤᱛᱩᱫᱚᱜᱼᱟ ᱠᱚ, ᱟᱵᱚ ᱵᱟᱵᱚᱱ ᱥᱤᱸᱫᱩᱨᱚᱜᱼᱟ, ᱵᱟᱵᱚᱱ ᱠᱷᱮᱞᱟ, ᱩᱱᱟᱹᱜ ᱯᱚᱵᱤᱛᱨᱚ ᱠᱟᱱᱟ᱾ ᱟᱨ ᱥᱟᱠᱚᱢ ᱫᱚ ᱡᱟᱦᱟᱸ, ᱱᱚᱣᱟ ᱫᱚ ᱡᱟᱦᱮᱨ ᱮᱨᱟᱜ ᱠᱟᱱᱟ, ᱴᱷᱟᱹᱠᱨᱟᱹᱱᱟᱜ ᱠᱟᱱᱟ᱾ ᱛᱟᱦᱞᱮ ᱫᱟᱹᱣᱲᱟᱹ ᱪᱮᱛᱟᱱ ᱨᱮ, ᱥᱟᱫᱚᱢ ᱪᱮᱛᱟᱱ ᱨᱮ ᱵᱟᱹᱦᱩ ᱠᱩᱲᱤ ᱡᱟᱶᱟᱭ ᱠᱚᱲᱟ ᱚᱱᱟ ᱞᱮᱸᱜᱟ ᱛᱤ ᱚᱨ ᱠᱟᱛᱮ, ᱞᱮᱸᱜᱟ ᱛᱤ ᱞᱟᱦᱟᱭᱟ, ᱚᱸᱰᱮ ᱩᱱᱤ ᱥᱟᱠᱚᱢᱮ ᱮᱢᱟᱭᱟ, ᱚᱱᱟᱜᱮ ᱥᱟᱠᱚᱢ ᱠᱟᱱᱟ᱾ ᱚᱱᱟ ᱥᱮᱢᱟᱯᱩᱨᱤ ᱨᱮ ᱥᱟᱝᱠᱷᱟ ᱢᱮᱱᱟᱜᱼᱟ᱾ ᱥᱟᱝᱠᱷᱟ ᱚᱠᱚᱭ ᱦᱚᱨᱚᱜ ᱠᱮᱭᱟ? ᱴᱷᱟᱹᱠᱨᱟᱹᱱᱮ ᱦᱚᱨᱚᱜ ᱠᱮᱭᱟ᱾ ᱱᱚᱣᱟ ᱡᱟᱦᱮᱨ ᱮᱨᱟ ᱩᱱᱤᱭᱟᱜ ᱨᱩᱯ ᱨᱮ ᱢᱚᱧᱪᱚᱯᱩᱨᱤ ᱨᱮ ᱟᱵᱚ ᱛᱟᱞᱟᱨᱮ ᱱᱩᱭ ᱦᱚᱨᱚᱜᱟ᱾ ᱛᱟᱦᱞᱮ ᱱᱤᱛᱚᱜ ᱱᱚᱜᱼᱚᱭ ᱥᱟᱝᱠᱷᱟ ᱟᱨ ᱥᱟᱠᱚᱢ ᱫᱚ, ᱱᱚᱣᱟ ᱫᱚ ᱟᱵᱚᱣᱟᱜ ᱦᱟᱱᱛᱮ ᱥᱮᱱ ᱟᱠᱟᱱᱟ, ᱦᱤᱱᱫᱩ ᱥᱮ ᱩᱱᱠᱩ ᱥᱮᱫ, ᱩᱱᱠᱩᱣᱟᱜ ᱫᱚ ᱟᱵᱚ ᱴᱷᱮᱱ ᱵᱟᱝ ᱦᱮᱡ ᱟᱠᱟᱱᱟ, ᱟᱵᱚᱣᱟᱜ ᱠᱟᱱᱟ᱾ ᱥᱤᱸᱫᱩᱨ ᱫᱚ ᱟᱵᱚᱣᱟᱜ ᱠᱟᱱᱟ, ᱵᱚᱸᱜᱟ ᱵᱟᱦᱟ ᱠᱟᱱᱟ᱾ ᱟᱵᱚ ᱱᱚᱣᱟ ᱡᱟᱦᱟᱸ ᱫᱷᱩᱲᱤ ᱥᱤᱸᱫᱩᱨ, ᱱᱚᱣᱟ ᱥᱮᱢᱟᱯᱩᱨᱤ ᱨᱮ ᱚᱠᱟᱨᱮ ᱧᱟᱢ ᱠᱮᱫᱟ ᱵᱚᱱ ᱱᱚᱣᱟ? ᱡᱚᱠᱷᱚᱱ ᱜᱮ ᱵᱟᱦᱟ ᱧᱩᱛᱩᱢ ᱛᱮ ᱥᱮ ᱫᱷᱚᱨᱚᱢ ᱯᱟᱸᱡᱟ ᱧᱩᱛᱩᱢ ᱛᱮ ᱥᱟᱹᱨᱤ ᱥᱟᱨᱡᱚᱢ ᱵᱩᱴᱟᱹ ᱨᱮ ᱡᱚᱠᱷᱚᱱ ᱱᱚᱣᱟ ᱴᱷᱟᱹᱠᱩᱨᱮ ᱞᱟᱹᱭᱟᱫ ᱠᱚ ᱚᱯᱮᱞ ᱮᱱᱟᱭ, ᱞᱤᱴᱟᱹ ᱥᱮᱱ ᱠᱟᱛᱮ ᱢᱟᱹᱱᱢᱤ ᱥᱚᱸᱜᱮ ᱩᱯᱨᱩᱢ ᱠᱮᱫ ᱠᱚᱣᱟ, ᱚᱸᱰᱮ ᱥᱟᱱᱟᱢ ᱵᱚᱸᱜᱟ ᱥᱟᱯᱟᱵ ᱟᱵᱚ ᱴᱷᱮᱱ ᱪᱟᱞ ᱟᱠᱟᱱᱟ᱾ ᱪᱮᱫ ᱪᱮᱫ ᱪᱟᱞ ᱮᱱᱟ? ᱟᱵᱚ ᱴᱷᱮᱱ ᱟᱜᱼᱥᱟᱨ, ᱠᱟᱹᱯᱤ, ᱥᱟᱠᱚᱢ, ᱫᱟᱹᱲᱣᱟᱹ, ᱥᱟᱝᱠᱷᱟ, ᱥᱤᱸᱫᱩᱨ, ᱥᱩᱱᱩᱢ ᱥᱤᱸᱫᱩᱨ, ᱟᱵᱚ ᱴᱟᱢᱟᱠ, ᱛᱩᱢᱫᱟᱜ, ᱛᱤᱨᱭᱳ, ᱵᱟᱱᱟᱢ, ᱡᱷᱟᱹᱭ, ᱠᱚᱨᱛᱟᱞ, ᱥᱟᱱᱟᱢ ᱵᱚᱸᱜᱟ ᱵᱩᱨᱩᱣᱟᱜ ᱥᱟᱯᱟᱵ, ᱵᱟᱹᱲᱥᱤ ᱦᱟᱯᱟ ᱟᱵᱚ ᱢᱟᱹᱱᱢᱤ ᱴᱷᱮᱱ ᱪᱟᱞ ᱟᱠᱟᱱᱟ᱾ ᱛᱟᱦᱞᱮ ᱚᱱᱟ ᱱᱚᱜᱼᱚᱭ ᱡᱮ ᱥᱟᱯᱟᱵ ᱪᱟᱞᱮᱱ ᱫᱚ, ᱱᱚᱣᱟ ᱫᱚ ᱚᱠᱚᱭᱟᱜ ᱠᱟᱱᱟ? ᱥᱤᱸᱫᱩᱨ ᱫᱚ ᱴᱷᱟᱹᱠᱨᱟᱹᱱᱟᱜ ᱠᱟᱱᱟ᱾ ᱛᱤᱥ ᱵᱚᱱ ᱟᱥᱮᱱᱟ? ᱢᱚᱧᱪᱚᱯᱩᱨᱤ ᱨᱮ ᱡᱚᱠᱷᱚᱱ ᱢᱟᱹᱱᱢᱤ ᱯᱟᱯ ᱨᱮᱠᱚ ᱰᱩᱵᱩᱡ ᱮᱱᱟ, ᱢᱟᱹᱱᱢᱤ ᱡᱚᱠᱷᱚᱱ ᱥᱮᱸᱜᱮᱞ ᱫᱟᱜ ᱛᱮᱠᱚ ᱡᱟᱹᱲᱤ ᱛᱮᱠᱚ ᱱᱟᱥᱟᱜ ᱠᱟᱱᱟ, ᱴᱷᱟᱹᱠᱩᱨᱟᱜ ᱥᱮᱸᱜᱮᱞ ᱫᱟᱜ ᱛᱮ, ᱛᱟᱦᱞᱮ ᱨᱟᱹᱜᱤ ᱥᱮᱸᱜᱮᱞ ᱨᱮᱠᱚ ᱟᱛᱟᱨᱚᱜ ᱠᱟᱱᱟ᱾ ᱴᱷᱟᱹᱠᱨᱟᱹᱱ ᱴᱷᱟᱹᱠᱩᱨᱟᱜ ᱨᱟᱹᱜᱤ ᱞᱟᱲᱮᱡ ᱮᱫᱟᱭ, ᱟᱵᱚ ᱫᱟᱸᱥᱟᱭ ᱨᱮᱱᱟᱜ ᱯᱨᱚᱵᱚᱨᱛᱚᱱ ᱦᱩᱭᱱᱟ᱾ ᱴᱷᱟᱹᱠᱨᱟᱹᱱᱮ ᱢᱮᱱ ᱠᱮᱫᱟ, ᱞᱤᱴᱟᱹᱭ ᱢᱮᱛᱟ ᱫᱮᱭᱟ, ᱤᱧᱟᱹᱜ ᱱᱚᱜᱼᱚᱭ ᱥᱩᱱᱩᱢ ᱥᱤᱸᱫᱩᱨ ᱢᱚᱧᱪᱚᱯᱩᱨᱤ ᱛᱮ ᱤᱫᱤᱭ ᱢᱮ ᱫᱩ᱾ 12 ᱜᱚᱴᱟᱝ ᱜᱩᱨᱩ ᱵᱚᱸᱜᱟ ᱟᱥᱮᱱ ᱧᱩᱛᱩᱢ ᱤᱧᱟᱹᱜ ᱥᱩᱱᱩᱢ ᱥᱤᱸᱫᱩᱨ ᱟᱥᱮᱱ ᱞᱮᱱᱠᱷᱟᱱ ᱢᱟᱹᱱᱢᱤᱭᱟᱜ ᱱᱟᱲ ᱯᱮ ᱨᱳᱜᱽ ᱪᱟᱵᱟᱜ ᱛᱟᱵᱚᱱᱟ᱾ ᱛᱟᱦᱞᱮ ᱚᱱᱟ ᱥᱩᱱᱩᱢ ᱥᱤᱸᱫᱩᱨ ᱡᱮ ᱪᱮᱫ ᱠᱚ ᱥᱮᱨᱮᱧᱟ? ᱡᱮ ᱚᱫᱢᱟ ᱯᱟᱛᱟᱞ ᱨᱮ ᱜᱩᱨᱩ ᱦᱚ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚ ᱠᱟᱸᱥᱟᱭ ᱨᱟᱣᱟᱜ ᱠᱟᱱ᱾ ᱪᱮᱛᱮ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚ ᱠᱟᱸᱥᱟᱭ ᱪᱟᱣᱟᱜ ᱠᱟᱱ᱾ ᱢᱟᱹᱱᱢᱤ ᱥᱟᱶ ᱩᱱᱠᱩ ᱜᱩᱨᱩ ᱟᱨ ᱪᱮᱞᱟ ᱠᱚ ᱥᱟᱹᱜᱟᱹᱭ ᱠᱚ ᱛᱚᱞ ᱠᱟᱫᱟ, ᱩᱱᱠᱩ ᱵᱚᱸᱜᱟ, ᱜᱩᱨᱩ ᱵᱚᱸᱜᱟ ᱥᱟᱶ᱾ ᱡᱮ ᱫᱮᱥ ᱫᱟᱬᱟᱱ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚ ᱠᱟᱸᱥᱟᱭ ᱨᱟᱣᱟᱜ ᱠᱟᱱ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱵᱟᱦᱟ ᱴᱩᱥᱟᱹ ᱞᱟᱹᱜᱤᱫ ᱪᱮᱞᱟ ᱦᱚ ᱠᱟᱸᱥᱟᱭ ᱨᱟᱣᱟᱜ ᱠᱟᱱ᱾ ᱛᱟᱦᱞᱮ ᱥᱩᱱᱩᱢ ᱥᱤᱸᱫᱩᱨ ᱴᱷᱟᱹᱠᱩᱨᱟᱜ ᱟᱵᱚ ᱯᱮ ᱴᱤᱠᱟᱹ ᱜᱩᱨᱩ ᱦᱚ ᱵᱚᱥᱢᱚᱛᱟ ᱨᱮ, ᱵᱟᱨ ᱴᱤᱠᱟᱹ ᱜᱩᱨᱩ ᱦᱚ ᱵᱷᱩᱣᱟᱹᱝ ᱰᱟᱹᱱᱴᱤᱡ ᱨᱮ, ᱢᱤᱫ ᱴᱤᱠᱟᱹ ᱜᱩᱨᱩ ᱦᱚ ᱪᱮᱫ ᱠᱟᱸᱥᱟᱭ ᱛᱟᱞᱟᱨᱮ᱾ ᱟᱵᱚᱣᱟᱜ ᱛᱤᱱᱟᱹᱜ ᱵᱚᱸᱜᱟ ᱵᱩᱨᱩ ᱨᱮᱱᱟᱜ ᱟᱵᱚᱣᱟᱜ ᱵᱟᱦᱟ ᱥᱮᱨᱮᱧ, ᱵᱚᱸᱜᱟ ᱜᱩᱢᱴᱤ ᱥᱮᱨᱮᱧ, ᱵᱚᱸᱜᱟ ᱰᱟᱦᱟᱨ ᱥᱮᱨᱮᱧ, ᱫᱟᱸᱥᱟᱭ ᱥᱮᱨᱮᱧ ᱯᱷᱚᱞᱳ ᱟᱯ ᱞᱮᱠᱷᱟᱱ ᱜᱮ ᱟᱵᱚᱣᱟᱜ ᱥᱤᱥᱤᱨ ᱪᱟᱸᱫᱳ ᱚᱸᱰᱮ ᱜᱮ ᱯᱟᱸᱡᱟ ᱧᱟᱢᱚᱜᱼᱟ᱾ ᱛᱟᱦᱞᱮ ᱚᱱᱟ ᱥᱩᱱᱩᱢ ᱥᱤᱸᱫᱩᱨ ᱟᱵᱚᱣᱟᱜ ᱠᱟᱱᱟ, ᱩᱱᱠᱩᱣᱟᱜ ᱫᱚ ᱵᱟᱝ ᱠᱟᱱᱟ᱾ ᱩᱱᱠᱩ ᱚᱠᱟ ᱠᱚ ᱦᱟᱛᱟᱣ ᱠᱟᱫᱟ ᱠᱚ, ᱵᱷᱩᱨᱤ ᱵᱷᱩᱨᱩᱢᱚᱜ ᱠᱟᱱᱟ ᱠᱚ᱾ ᱟᱵᱚ ᱫᱚ ᱱᱤᱠᱨᱤᱥᱴ ᱢᱚᱱᱮ ᱨᱮᱱᱟᱜ ᱠᱳᱱᱳ ᱠᱟᱨᱚᱱ ᱜᱮ ᱵᱟᱹᱱᱩᱜᱼᱟ, ᱠᱟᱨᱚᱱ ᱟᱵᱚᱣᱟᱜ ᱵᱟᱯᱞᱟ ᱦᱩᱭᱩᱜ ᱠᱟᱱᱟ ᱥᱮᱨᱢᱟ ᱪᱚᱴ ᱨᱮ᱾ ᱟᱵᱚ ᱡᱟᱦᱟᱸ ᱡᱟᱦᱮᱨ ᱵᱚᱱ ᱥᱟᱹᱲᱤᱢ ᱵᱚᱱ ᱫᱟᱵᱟ, ᱚᱱᱟ ᱡᱟᱦᱮᱨ ᱥᱟᱹᱲᱤᱢ ᱫᱚ ᱢᱤᱫ ᱥᱮᱨᱢᱟ ᱞᱟᱹᱜᱤᱫ ᱵᱩᱥᱩᱵ ᱛᱮ, ᱚᱱᱟ ᱟᱨᱚ ᱚᱪᱚᱜᱚᱜᱼᱟ᱾ ᱛᱟᱦᱞᱮ ᱪᱮᱫ ᱨᱮᱱᱟᱜ ᱪᱤᱱᱦᱟᱹ ᱵᱚᱱ ᱫᱚᱦᱚᱭᱟ? ᱢᱤᱫᱴᱟᱝ ᱪᱤᱱᱦᱟᱹ ᱞᱟᱜᱟᱜᱼᱟ ᱛᱚ᱾ ᱛᱟᱦᱞᱮ ᱥᱟᱹᱨᱤ ᱥᱟᱨᱡᱚᱢ ᱵᱩᱴᱟᱹ ᱨᱮ ᱟᱵᱚ ᱦᱟᱹᱛᱤ ᱥᱟᱫᱚᱢ ᱵᱚᱱ ᱫᱚᱦᱚ ᱟᱠᱚᱣᱟ ᱵᱚᱸᱜᱟ᱾ ᱦᱟᱹᱛᱤ ᱥᱟᱫᱚᱢ ᱛᱮ ᱱᱩᱠᱩ ᱵᱚᱸᱜᱟ ᱠᱚ ᱫᱟᱬᱟᱱ ᱟᱬᱜᱚᱱᱟ ᱠᱚ, ᱚᱱᱟ ᱨᱮᱱᱟᱜ ᱢᱩᱨᱛᱤ ᱵᱚᱱ ᱫᱚᱦᱚᱭᱟ ᱦᱟᱥᱟ ᱨᱮᱱ᱾ ᱛᱟᱦᱞᱮ ᱱᱩᱭ ᱦᱟᱹᱛᱤ ᱥᱟᱫᱚᱢ ᱚᱸᱰᱮ ᱫᱚᱦᱚ ᱞᱮᱠᱷᱟᱱ ᱛᱤᱱᱟᱹᱜ ᱫᱤᱱ ᱠᱚ ᱵᱟᱦᱟᱜ ᱠᱟᱱᱟ, ᱩᱱᱟᱹᱜ ᱫᱤᱱ ᱦᱟᱹᱛᱤ ᱥᱟᱫᱚᱢ ᱠᱚ ᱚᱸᱰᱮ ᱠᱚ ᱚᱱᱟ ᱠᱚ ᱡᱟᱣᱨᱟ ᱤᱫᱤᱭᱟ᱾ ᱛᱟᱦᱞᱮ ᱟᱵᱚᱣᱟᱜ ᱱᱤᱥᱟᱹᱱᱟᱜ ᱚᱱᱟ ᱡᱟᱦᱮᱨ ᱫᱟᱨᱮ ᱦᱚᱲ ᱵᱟᱠᱚ ᱢᱩᱪᱟᱹᱫ ᱫᱟᱲᱮᱭᱟᱜᱼᱟ᱾ ᱛᱟᱦᱞᱮ ᱚᱱᱮ ᱚᱱᱠᱟ ᱟᱵᱚ ᱱᱚᱣᱟ ᱥᱟᱫᱚᱢ ᱤᱭᱟᱹ ᱫᱚ, ᱥᱟᱠᱚᱢ ᱥᱤᱸᱫᱩᱨ ᱫᱚ ᱟᱵᱚᱣᱟᱜ ᱠᱟᱱᱟ, ᱩᱱᱠᱩᱣᱟᱜ ᱫᱚ ᱵᱟᱝ ᱠᱟᱱᱟ, ᱟᱵᱚᱣᱟᱜ ᱡᱟᱦᱮᱨ ᱮᱨᱟᱜ ᱠᱟᱱᱟ᱾ ᱚᱱᱟᱛᱮ ᱢᱤᱫᱴᱟᱝ ᱡᱟᱦᱟᱸ ᱥᱟᱠᱚᱢ ᱦᱚᱨᱚᱜ, ᱵᱟᱹᱦᱩ ᱵᱚᱱ ᱦᱚᱨᱚᱜᱮ ᱫᱚ, ᱢᱤᱫ ᱫᱷᱟᱣ ᱥᱟᱠᱚᱢ ᱦᱚᱨᱚᱜ, ᱚᱱᱟ ᱥᱟᱠᱚᱢ ᱵᱟᱠᱚ ᱨᱟᱹᱯᱩᱫᱟ, ᱚᱱᱠᱟ ᱠᱚ ᱵᱮᱱᱟᱣ ᱦᱚᱪᱚᱭᱟ, ᱟᱯᱟᱹᱥ ᱛᱤᱨᱟᱹᱥ ᱠᱟᱛᱮ ᱠᱚ ᱵᱮᱱᱟᱣ ᱦᱚᱪᱚᱭᱟ᱾ ᱱᱩᱭ ᱫᱚ ᱡᱟᱦᱮᱨ ᱮᱨᱟᱜ ᱠᱟᱱᱟ᱾ ᱡᱚᱠᱷᱚᱱ ᱚᱱᱟᱛᱮ ᱥᱟᱹᱨᱤ ᱥᱟᱨᱡᱚᱢ ᱵᱩᱴᱟᱹ ᱨᱮ ᱥᱮ ᱡᱟᱦᱮᱨ ᱛᱷᱟᱱ ᱨᱮ ᱟᱵᱚ ᱡᱚᱠᱷᱚᱱ ᱵᱟᱦᱟ ᱵᱚᱱ, ᱚᱱᱟ ᱵᱟᱯᱞᱟ ᱨᱮᱱᱟᱜ ᱵᱚᱱ ᱢᱟᱱᱥᱤᱠ ᱥᱮ ᱵᱟᱯᱞᱟ ᱨᱮᱱᱟᱜ ᱜᱚᱜ ᱵᱷᱟᱹᱨᱤ ᱵᱚᱱ ᱦᱟᱞᱟᱭᱟ, ᱩᱱ ᱥᱚᱢᱚᱭ ᱟᱵᱚ ᱩᱱᱠᱩ ᱡᱚᱛᱚ ᱵᱚᱸᱜᱟ ᱵᱚᱱ ᱜᱮᱸᱫᱟᱜ ᱠᱚᱣᱟ, ᱢᱟᱱᱮ ᱥᱟᱹᱲᱤ ᱵᱚᱱ ᱮᱢᱟᱭᱟ, ᱯᱩᱸᱰ ᱨᱚᱝ ᱨᱮᱱᱟᱜ ᱟᱨᱟᱜ ᱯᱟᱹᱲ ᱥᱟᱹᱲᱤ, ᱡᱟᱦᱮᱨ ᱮᱨᱟ, ᱫᱷᱩᱛᱤ ᱠᱚᱣᱟ ᱵᱚᱱ, ᱟᱨ ᱡᱟᱦᱮᱨ ᱮᱨᱟ ᱚᱱᱟ ᱥᱟᱠᱚᱢ ᱟᱨ ᱥᱤᱸᱫᱩᱨ ᱟᱨ ᱚᱱᱟ ᱩᱱᱠᱩ ᱚᱸᱰᱮ ᱵᱚᱱ ᱮᱢ ᱦᱩᱭᱩᱜᱼᱟ᱾ ᱟᱵᱚ ᱮᱱᱦᱤᱞᱳᱜ ᱵᱚᱸᱜᱟ, ᱡᱟᱦᱮᱨ ᱛᱷᱟᱱ ᱨᱮᱵᱚᱱ ᱵᱟᱵᱚᱱ ᱵᱚᱸᱜᱟ ᱯᱚᱨᱡᱚᱱᱛᱚ ᱮᱱᱦᱤᱞᱳᱜ ᱞᱟᱦᱟᱨᱮ ᱦᱚᱲ ᱩᱢ ᱠᱟᱛᱮ ᱟᱫᱚ ᱵᱟᱠᱚ ᱵᱟᱦᱟᱜᱼᱟ᱾ ᱚᱸᱰᱮ ᱠᱚ ᱵᱚᱸᱜᱟᱜᱼᱟ, ᱛᱚᱵᱮ ᱚᱱᱟ ᱵᱚᱸᱜᱟ ᱤᱛᱟᱹᱫ ᱵᱚᱱ ᱵᱟᱦᱟᱜᱼᱟ᱾ ᱛᱟ ᱱᱚᱣᱟ ᱱᱤᱭᱟᱹ ᱟᱵᱚᱣᱟᱜ ᱫᱷᱚᱨᱚ ᱱᱚᱝᱠᱟᱱᱟᱜ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ᱾ ᱚᱱᱟ ᱥᱤᱸᱫᱩᱨ ᱫᱚ ᱟᱵᱚᱣᱟᱜ ᱠᱟᱱᱟ, ᱩᱱᱠᱩᱣᱟᱜ ᱫᱚ ᱵᱟᱝ ᱠᱟᱱᱟ᱾ ᱩᱱᱠᱩ ᱦᱟᱛᱟᱣ ᱫᱟᱲᱮᱭᱟᱜᱼᱟ ᱠᱚ, ᱦᱟᱛᱟᱣ ᱠᱟᱫᱟ ᱠᱚ᱾